ᱟᱨ ᱚᱱᱟ ᱞᱮᱠᱟ ᱩᱱᱠᱩ ᱡᱤᱭᱚᱱ ᱠᱚ ᱵᱤᱛᱟᱹᱣᱮᱫ ᱛᱟᱦᱮᱸ ᱠᱟᱱᱟ᱾ ᱟᱨ ᱤᱥᱨᱟᱭᱮᱞ ᱦᱚᱲ ᱠᱚ ᱵᱷᱚᱨ ᱠᱚ ᱧᱟᱢᱮᱫ ᱛᱟᱦᱮᱸ ᱠᱟᱱᱟ᱾ ᱚᱱᱟ ᱛᱷᱚᱲᱟ ᱥᱚᱢᱚᱭ ᱛᱟᱦᱮᱸ ᱠᱟᱱᱟ᱾ ᱤᱱᱟᱹ ᱛᱟᱭᱱᱚᱢ ᱟᱨᱦᱚᱸ ᱤᱥᱚᱨ ᱵᱟᱵᱟ ᱚᱱᱟ ᱛᱟᱢᱵᱩ ᱛᱟᱭᱚᱢ ᱛᱮ ᱵᱟᱫ ᱠᱟᱫᱟ, ᱛᱟᱭᱚᱢ ᱛᱮᱫᱚ ᱡᱮᱨᱩᱥᱟᱞᱮᱢ ᱢᱚᱱᱫᱤᱨ ᱥᱚᱞᱮᱢᱟᱱ ᱨᱟᱡᱟᱭ ᱵᱮᱱᱟᱣ ᱦᱚᱪᱚ ᱠᱮᱫᱮᱭᱟ᱾ ᱡᱮᱨᱩᱥᱟᱞᱮᱢ ᱢᱚᱱᱫᱤᱨ ᱮᱠᱫᱚᱢ ᱢᱚᱡᱽ, ᱯᱟᱨᱢᱟᱱᱮᱱᱴ, ᱟᱹᱰᱤ ᱢᱚᱡᱽ ᱢᱚᱱᱫᱤᱨ ᱮ ᱵᱮᱱᱟᱣ ᱦᱚᱪᱚ ᱠᱮᱫᱮᱭᱟ᱾ ᱛᱤᱨᱮ ᱤᱥᱨᱟᱭᱮᱞ ᱦᱚᱲ ᱠᱚ ᱵᱟᱥᱤᱱᱫᱟᱭᱮᱱᱟ ᱢᱤᱫᱴᱮᱡ ᱡᱟᱭᱜᱟ ᱨᱮ, ᱛᱤᱨᱮ ᱤᱥᱨᱟᱭᱮᱞ ᱦᱚᱲ ᱜᱚᱜ ᱫᱤᱥᱚᱢ ᱨᱮᱠᱚ ᱵᱚᱞᱚᱭᱮᱱᱟ, ᱜᱚᱜ ᱫᱤᱥᱚᱢ ᱨᱮ ᱚᱸᱰᱮ ᱠᱚ ᱥᱮᱴᱮᱨᱮᱱ ᱠᱷᱟᱱ, ᱚᱸᱰᱮ ᱵᱟᱥᱤᱱᱫᱟ ᱠᱮᱫ ᱠᱚ ᱠᱷᱟᱱ, ᱟᱨ ᱢᱮᱛᱟᱜ ᱠᱚᱣᱟ, "ᱢᱟ ᱛᱚᱵᱮ ᱱᱚᱰᱮ ᱫᱚ ᱠᱷᱩᱱᱴᱤ ᱵᱤᱫ ᱯᱮ, ᱢᱟ ᱱᱚᱰᱮ ᱫᱚ ᱱᱤᱛᱚᱜ ᱤᱧ ᱞᱟᱹᱜᱤᱫ ᱢᱤᱫᱴᱮᱱ ᱚᱲᱟᱜ ᱵᱮᱱᱟᱣ ᱯᱮ, ᱱᱚᱰᱮ ᱤᱧ ᱫᱚᱧ ᱧᱟᱯᱟᱢᱚᱜᱼᱟ ᱟᱯᱮ ᱛᱩᱞᱩᱡ, ᱟᱯᱮ ᱛᱟᱞᱟ ᱨᱮᱜᱤᱧ ᱛᱟᱦᱮᱱᱟ᱾" ᱤᱥᱚᱨᱟᱜ ᱢᱚᱱᱮ ᱡᱚᱝᱟ, ᱤᱥᱚᱨᱟᱜ ᱥᱟᱱᱟ, ᱢᱟᱱᱣᱟ ᱛᱟᱞᱟ ᱨᱮᱜᱮ ᱛᱟᱦᱮᱱ ᱥᱟᱱᱟᱭᱮᱫᱮ ᱛᱟᱦᱮᱸ ᱠᱟᱱᱟ᱾ ᱟᱨᱦᱚᱸ ᱢᱤᱫᱴᱮᱱ ᱥᱚᱢᱚᱭ ᱦᱮᱡ ᱮᱱᱟ, ᱟᱨ ᱡᱮᱨᱩᱥᱟᱞᱮᱢ ᱢᱚᱱᱫᱤᱨ ᱵᱮᱱᱟᱣ ᱛᱟᱭᱚᱢ, ᱚᱱᱟ ᱢᱚᱱᱫᱤᱨ ᱦᱚᱸ ᱤᱥᱚᱨ ᱵᱟᱵᱟᱭ ᱨᱟᱹᱯᱩᱫ ᱦᱚᱪᱚ ᱠᱮᱫ ᱠᱚᱣᱟ᱾ ᱢᱮᱱ ᱱᱚᱣᱟ ᱢᱚᱱᱫᱤᱨ ᱢᱮᱱ ᱨᱟᱹᱯᱩᱫ ᱯᱮ᱾ ᱟᱨ ᱱᱤᱛᱚᱜ ᱫᱚ ᱡᱮᱨᱩᱥᱟᱞᱮᱢ ᱢᱚᱱᱫᱤᱨ ᱫᱚ ᱵᱟᱹᱱᱩᱜᱼᱟ᱾ ᱚᱠᱚᱭ ᱫᱚ ᱥᱚᱞᱮᱢᱟᱱ ᱨᱟᱡᱟ ᱡᱮᱨᱩᱥᱟᱞᱮᱢ ᱢᱚᱱᱫᱤᱨ ᱮ ᱵᱮᱱᱟᱣ ᱞᱮᱫ᱾ ᱥᱮᱨᱮᱧ ᱠᱚ ᱢᱮᱱᱟᱜᱼᱟ, ᱢᱚᱱᱫᱤᱨ ᱫᱚ ᱵᱟᱹᱱᱩᱜᱼᱟ᱾ ᱚᱱᱟ ᱢᱚᱱᱫᱤᱨ ᱨᱮᱭᱟᱜ ᱱᱟᱢ ᱱᱤᱥᱟᱹᱱᱟ ᱵᱟᱹᱱᱩᱜᱼᱟ᱾ ᱢᱤᱫᱴᱮᱱ ᱤᱴᱟᱹ ᱪᱮᱛᱟᱱ ᱨᱮ ᱟᱨ ᱢᱤᱫᱴᱮᱱ ᱜᱟᱹᱛᱷᱱᱤ ᱫᱚ ᱵᱟᱹᱱᱩᱜᱼᱟ ᱱᱤᱛᱚᱜ ᱫᱚ, ᱮᱠᱫᱚᱢ ᱥᱚᱢᱟᱱ ᱜᱮᱭᱟ ᱚᱸᱰᱮ᱾ ᱚᱸᱰᱮ ᱱᱤᱛᱚᱜ ᱫᱚ ᱡᱮᱨᱩᱥᱟᱞᱮᱢ ᱢᱚᱱᱫᱤᱨ ᱫᱚ ᱵᱟᱹᱱᱩᱜᱼᱟ᱾ ᱱᱚᱣᱟ ᱤᱭᱟᱹ ᱛᱮᱜᱮ ᱚᱱᱟ ᱡᱮᱨᱩᱥᱟᱞᱮᱢ ᱢᱚᱱᱫᱤᱨ ᱫᱚᱭ ᱨᱟᱹᱯᱩᱫ ᱦᱚᱪᱚ ᱠᱮᱫ ᱠᱚᱣᱟ᱾ ᱤᱥᱚᱨ ᱫᱚ ᱟᱨ ᱢᱤᱫᱴᱮᱱ ᱮᱴᱟᱜ, ᱟᱨ ᱢᱤᱫᱴᱮᱱ ᱢᱚᱱᱫᱤᱨ ᱮ ᱵᱮᱱᱟᱣ ᱠᱮᱫᱟ᱾ ᱟᱨ ᱚᱱᱟ ᱢᱚᱱᱫᱤᱨ ᱫᱚ ᱛᱮᱦᱮᱧ ᱫᱚ ᱵᱚᱱ ᱟᱵᱚ ᱠᱟᱱᱟ᱾ ᱦᱟᱞᱮᱞᱩᱭᱟ᱾ ᱟᱨ ᱚᱱᱟ ᱢᱚᱱᱫᱤᱨ ᱫᱚ, ᱛᱮᱦᱮᱧᱟᱜ ᱢᱚᱱᱫᱤᱨ ᱫᱚ ᱡᱤᱣᱮᱫ ᱢᱚᱱᱫᱤᱨ ᱦᱩᱭᱱᱟ᱾ ᱞᱟᱦᱟ ᱫᱚ ᱜᱚᱡᱟᱜ ᱛᱟᱦᱮᱸ ᱠᱟᱱᱟ, ᱢᱤᱫ ᱴᱷᱮᱡ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱚᱱᱟ ᱢᱚᱱᱫᱤᱨ ᱫᱚ ᱜᱚᱴᱟ ᱴᱟᱺᱰᱤ, ᱜᱚᱴᱟ ᱫᱷᱟᱹᱨᱛᱤ ᱟᱨ ᱡᱤᱣᱮᱫ ᱢᱚᱱᱫᱤᱨ ᱛᱮᱦᱮᱧ ᱫᱚ ᱵᱮᱱᱟᱣ ᱟᱠᱟᱱᱟ᱾ ᱦᱟᱞᱮᱞᱩᱭᱟ᱾ ᱟᱨ ᱚᱱᱟ ᱢᱚᱱᱫᱤᱨ ᱨᱮ ᱛᱮᱦᱮᱧ ᱫᱚ ᱤᱥᱚᱨ ᱫᱚᱭ ᱛᱟᱦᱮᱱ ᱠᱟᱱᱟ᱾ ᱟᱨ ᱚᱱᱟ ᱢᱚᱱᱫᱤᱨ ᱫᱚ ᱟᱢ ᱟᱨ ᱤᱧ ᱠᱟᱱᱟ᱾ ᱦᱟᱞᱮᱞᱩᱭᱟ᱾ ᱟᱨ ᱩᱱ ᱦᱤᱞᱳᱜ ᱮ ᱢᱮᱱ ᱞᱮᱫᱟ, ᱱᱚᱣᱟ ᱴᱷᱟᱹᱭ ᱨᱮ ᱡᱩᱫᱤ ᱟᱯᱮ ᱯᱮ ᱠᱚᱭ ᱡᱚᱝ ᱞᱮᱠᱷᱟᱱ ᱤᱧᱟᱜ ᱢᱮᱫ ᱫᱚ ᱚᱰᱟᱣ ᱟᱨ ᱤᱧᱟᱜ ᱞᱩᱛᱩᱨ ᱫᱚ, ᱤᱧᱟᱜ ᱢᱮᱫ ᱫᱚ ᱵᱮᱸᱜᱮᱫ ᱟᱨ ᱤᱧᱟᱜ ᱞᱩᱛᱩᱨ ᱫᱚ ᱚᱰᱟᱣ ᱜᱮ ᱛᱟᱦᱮᱱᱟ᱾ ᱩᱱ ᱦᱤᱞᱳᱜ ᱮ ᱢᱮᱱ ᱞᱮᱫᱟ, ᱛᱮᱦᱮᱧ ᱦᱚᱸᱭ ᱢᱮᱱᱮᱫ ᱠᱟᱱᱟ, ᱚᱱᱟ ᱴᱷᱟᱹᱭ ᱨᱮ ᱛᱮᱦᱮᱧ ᱚᱱᱟ ᱢᱚᱱᱫᱤᱨ ᱫᱚᱢ ᱟᱢ ᱠᱟᱱᱟ, ᱟᱢ ᱟᱨ ᱤᱧ ᱠᱟᱱᱟᱢ, ᱟᱢ ᱟᱨ ᱤᱧ ᱡᱩᱫᱤ ᱞᱟᱝ ᱠᱚᱭᱮ ᱠᱟᱱ ᱠᱷᱟᱡ, ᱟᱢ ᱟᱨ ᱤᱧ ᱡᱩᱫᱤᱢ ᱠᱚᱭᱮ ᱠᱟᱱ ᱠᱷᱟᱱ, ᱡᱟᱣᱜᱮ ᱡᱩᱫᱤᱢ ᱠᱚᱭᱮ ᱠᱟᱱ ᱠᱷᱟᱱ, ᱤᱥᱚᱨᱟᱜ ᱢᱮᱫ ᱫᱚ ᱟᱢ ᱞᱟᱹᱜᱤᱫ ᱫᱚ ᱵᱮᱸᱜᱮᱫ ᱜᱮᱛᱟᱭᱟ᱾ ᱤᱥᱚᱨᱟᱜ ᱢᱮᱫ ᱫᱚ, ᱤᱥᱚᱨᱟᱜ ᱞᱩᱛᱩᱨ ᱫᱚ ᱟᱢ ᱞᱟᱹᱜᱤᱫ ᱫᱚ ᱚᱰᱟᱣ ᱜᱮᱛᱟᱭᱟ᱾ ᱦᱟᱞᱮᱞᱩᱭᱟ᱾ ᱱᱚᱣᱟ ᱫᱚ ᱵᱟᱝ, ᱱᱚᱣᱟ ᱫᱚ ᱱᱚᱣᱟ ᱢᱚᱱᱫᱤᱨ ᱠᱷᱚᱱ ᱱᱚᱰᱮ ᱜᱮ ᱦᱮᱡ ᱠᱟᱛᱮ ᱤᱧ ᱠᱚᱭ ᱡᱚᱝᱟ, ᱱᱤᱛᱚᱜ ᱚᱱᱟᱴᱟᱜ ᱥᱚᱢᱚᱭ ᱫᱚ ᱵᱟᱝ ᱠᱟᱱᱟ᱾ ᱱᱤᱛᱚᱜ ᱫᱚ ᱱᱚᱣᱟ ᱫᱚ ᱟᱵᱚ ᱱᱚᱰᱮ ᱫᱩᱲᱩᱵᱚᱜ ᱞᱟᱹᱜᱤᱫ ᱟᱨ ᱤᱥᱚᱨᱟᱜ ᱠᱟᱛᱷᱟ ᱪᱮᱫ ᱞᱟᱹᱜᱤᱫ ᱢᱤᱫᱴᱮᱱ ᱴᱷᱟᱹᱭ ᱠᱟᱱᱟ᱾ ᱦᱟᱞᱮᱞᱩᱭᱟ᱾ ᱦᱟᱞᱮᱞᱩᱭᱟ᱾ ᱤᱥᱚᱨᱟᱜ ᱢᱚᱱᱫᱤᱨ ᱫᱚ ᱟᱵᱚ ᱠᱟᱱᱟ ᱵᱚᱱ᱾ ᱤᱥᱚᱨᱟᱜ ᱚᱲᱟᱜ ᱫᱚ ᱟᱢ ᱠᱟᱱᱟ᱾ ᱵᱟᱭᱵᱮᱞ ᱟᱹᱰᱤ ᱯᱩᱥᱴᱟᱹᱣ ᱛᱮ ᱢᱮᱱᱫᱟ, ᱟᱵᱚ ᱫᱚ ᱤᱥᱚᱨᱟᱜ ᱚᱲᱟᱜ ᱠᱟᱱᱟ ᱵᱚᱱ᱾ ᱤᱥᱚᱨᱟᱜ ᱢᱚᱱᱫᱤᱨ᱾ ᱟᱨ ᱚᱱᱟ ᱢᱚᱱᱫᱤᱨ ᱫᱚ ᱟᱵᱚ ᱠᱟᱱᱟ ᱵᱚᱱ, ᱟᱨ ᱚᱱᱟ ᱤᱭᱟᱹᱛᱮ ᱟᱢ ᱴᱷᱮᱱ ᱠᱷᱚᱱ ᱛᱤᱱᱨᱮ ᱠᱚᱭ ᱡᱚᱝ ᱩᱰᱩᱠᱚᱜᱼᱟ, ᱛᱚᱵᱮ ᱤᱥᱚᱨᱮ ᱟᱸᱡᱚᱢᱟ᱾ ᱟᱭᱢᱟ ᱫᱷᱟᱣ ᱟᱵᱚ ᱫᱚ ᱪᱮᱫ ᱞᱮᱠᱟ ᱵᱚᱱ ᱠᱩᱥᱤᱭᱟᱜᱼᱟ? ᱟᱹᱰᱤ ᱩᱛᱟᱹᱨ ᱦᱚᱲ ᱠᱚ ᱠᱩᱥᱤᱭᱟᱜᱼᱟ, "ᱤᱧ ᱞᱟᱹᱜᱤᱫ ᱠᱚᱭ ᱡᱚᱝ ᱢᱮᱥᱮ ᱱᱟᱦᱟᱜ, ᱪᱮᱫ ᱤᱧ ᱞᱟᱹᱜᱤᱫ ᱠᱚᱭ ᱡᱚᱝ ᱯᱮ ᱱᱟᱦᱟᱜ, ᱯᱟᱥᱴᱚᱨ ᱞᱟᱹᱭᱟ ᱯᱮᱥᱮ ᱱᱟᱦᱟᱜ, ᱠᱚᱭ ᱡᱚᱝ ᱨᱮ ᱡᱮᱢᱚᱱ ᱫᱤᱥᱟᱹᱧ᱾" ᱤᱥᱚᱨ ᱫᱚ ᱟᱢᱟᱜ ᱢᱚᱱᱫᱤᱨ ᱠᱷᱚᱱᱮ ᱠᱷᱚᱡᱽ ᱠᱟᱱᱟ᱾ ᱤᱥᱚᱨ ᱫᱚᱭ ᱢᱮᱱᱫᱟ, ᱱᱚᱣᱟ ᱴᱷᱟᱹᱭ ᱠᱷᱚᱱ, ᱤᱥᱚᱨ ᱫᱚ ᱟᱢ ᱴᱷᱮᱱ ᱠᱷᱚᱱ, ᱟᱢᱟᱜ ᱢᱚᱪᱟ ᱠᱷᱚᱱ᱾ ᱦᱟᱞᱮᱞᱩᱭᱟ᱾ ᱟᱨ ᱚᱱᱟ ᱟᱸᱡᱚᱢ ᱞᱟᱹᱜᱤᱫ ᱮ ᱥᱟᱯᱲᱟᱣ ᱜᱮᱭᱟ᱾ ᱦᱟᱞᱮᱞᱩᱭᱟ᱾ ᱪᱮ ᱤᱥᱚᱨᱟᱜ ᱢᱚᱱᱫᱤᱨ ᱫᱚ ᱮᱢᱚᱱ ᱜᱮ ᱵᱮᱱᱟᱣ ᱠᱟᱱᱟ? ᱪᱮ ᱤᱥᱚᱨᱟᱜ ᱢᱚᱱᱫᱤᱨ ᱫᱚ ᱵᱟᱭ ᱥᱚᱱᱚᱛ ᱠᱟᱜᱼᱟ? ᱱᱚᱰᱮ ᱵᱟᱭ ᱢᱮᱱᱫᱟ, "ᱤᱧ ᱫᱚ ᱚᱱᱟᱧ ᱵᱟᱪᱷᱟᱣ ᱟᱠᱟᱫᱟ ᱟᱨᱤᱧ ᱥᱚᱱᱚᱛ ᱟᱠᱟᱫᱟ"? ᱪᱮᱠᱟ ᱟᱢ ᱫᱚ ᱵᱟᱭ ᱵᱟᱪᱷᱟᱣ ᱟᱠᱟᱫ ᱢᱮᱭᱟ ᱤᱥᱚᱨ ᱵᱟᱵᱟ? ᱟᱢ ᱫᱚ ᱪᱮᱠᱟ ᱵᱟᱭ ᱥᱚᱱᱚᱛ ᱟᱠᱟᱫ ᱢᱮᱭᱟ? ᱱᱚᱝᱠᱟᱭ ᱥᱚᱱᱚᱛ ᱠᱟᱜ ᱢᱮᱭᱟ ᱫᱩᱞᱟᱹᱲᱤᱭᱟᱹ, ᱟᱡ ᱟᱜ ᱢᱟᱭᱟᱢᱮ ᱡᱚᱨᱚ ᱠᱮᱫᱟ᱾ ᱟᱡ ᱨᱮᱱ ᱦᱚᱯᱚᱱ ᱡᱤᱥᱩ ᱢᱟᱹᱥᱤ ᱠᱩᱞ ᱠᱮᱫᱮᱭᱟ᱾ ᱟᱡ ᱨᱮᱱ ᱦᱚᱯᱚᱱ ᱡᱤᱥᱩ ᱢᱟᱹᱥᱤ ᱫᱟᱲᱮ ᱠᱮᱫᱮᱭᱟ᱾ ᱟᱨ ᱟᱭᱟᱜ ᱢᱟᱭᱟᱢ ᱛᱮ ᱱᱚᱣᱟ ᱢᱚᱱᱫᱤᱨ ᱫᱚᱭ ᱥᱟᱯᱷᱟ ᱟᱨᱮ ᱥᱚᱱᱚᱛ ᱟᱠᱟᱫᱟ᱾ ᱮᱢᱚᱱ ᱡᱮᱢᱚᱱ ᱛᱮᱢᱚᱱ ᱫᱚ ᱵᱟᱝ᱾ ᱱᱚᱣᱟ ᱞᱟᱹᱜᱤᱫ ᱩᱱᱤ ᱫᱚᱭ ᱥᱚᱱᱚᱛ ᱠᱮᱫᱟ, ᱡᱮᱢᱚᱱ ᱱᱚᱰᱮ ᱠᱷᱚᱱ ᱡᱮᱢᱚᱱ ᱠᱚᱭ ᱡᱚᱝ ᱩᱰᱩᱠᱚᱜ᱾ ᱟᱹᱰᱤ ᱩᱛᱟᱹᱨ ᱦᱚᱲ ᱵᱟᱠᱚ ᱠᱚᱭ ᱡᱚᱝ ᱫᱟᱲᱮᱭᱟᱜᱼᱟ᱾ ᱟᱹᱰᱤ ᱩᱛᱟᱹᱨ ᱦᱚᱲᱟᱜ ᱠᱚᱭ ᱡᱚᱝ ᱫᱚ ᱵᱚᱱᱫ ᱜᱮᱭᱟ᱾ ᱟᱹᱰᱤ ᱩᱛᱟᱹᱨ ᱦᱚᱲᱟᱜ ᱠᱚᱭ ᱡᱚᱝ ᱵᱚᱱᱫ ᱜᱮᱭᱟ᱾ ᱢᱮᱱᱠᱷᱟᱱ ᱟᱢ ᱫᱚᱭ ᱵᱟᱪᱷᱟᱣ ᱟᱠᱟᱫ ᱢᱮᱭᱟ᱾ ᱟᱢ ᱫᱚᱭ ᱵᱟᱪᱷᱟᱣ ᱟᱠᱟᱫ ᱢᱮᱭᱟ ᱟᱨᱮ ᱥᱚᱱᱚᱛ ᱠᱮᱫ ᱢᱮᱭᱟ, ᱡᱮᱢᱚᱱ ᱱᱚᱰᱮ ᱠᱷᱚᱱ ᱠᱚᱭ ᱡᱚᱝ ᱫᱚ ᱩᱰᱩᱠᱚᱜ᱾ ᱥᱚᱱᱚᱛ, ᱚᱱᱟ ᱤᱭᱟᱹ ᱛᱮᱜᱮ ᱥᱚᱱᱚᱛᱚᱜ ᱨᱮᱭᱟᱜ ᱡᱳᱨ ᱫᱚ, ᱡᱮᱢᱚᱱ ᱟᱢᱟᱜ ᱠᱚᱭ ᱡᱚᱝ ᱫᱚ ᱤᱥᱚᱨ ᱴᱷᱮᱱ ᱪᱟᱞᱟᱜ᱾ ᱵᱮᱫᱷᱚᱨᱚᱢ ᱦᱚᱲ ᱠᱚᱣᱟᱜ ᱠᱚᱭ ᱡᱚᱝ ᱫᱚ ᱵᱟᱝ ᱟᱸᱡᱚᱢᱚᱜᱼᱟ, ᱵᱟᱭᱵᱮᱞ ᱟᱹᱰᱤ ᱯᱩᱥᱴᱟᱹᱣ ᱛᱮ ᱢᱮᱱᱫᱟ᱾ ᱵᱮᱫᱷᱚᱨᱚᱢ ᱦᱚᱲ ᱠᱚᱣᱟᱜ ᱠᱚᱭ ᱡᱚᱝ ᱫᱚ ᱵᱟᱝ ᱟᱸᱡᱚᱢᱚᱜᱼᱟ᱾ ᱚᱱᱟᱴᱟᱜ ᱵᱮᱫᱷᱚᱨᱚᱢ ᱢᱩᱱᱫᱤᱞ ᱠᱷᱚᱱ ᱫᱚ ᱤᱥᱚᱨ ᱞᱟᱹᱜᱤᱫ ᱫᱟᱲᱮ ᱫᱚ ᱵᱟᱝ ᱟᱛᱟᱝᱚᱜᱼᱟ᱾ ᱚᱱᱟ ᱢᱩᱱᱫᱤᱞ ᱠᱷᱚᱱ ᱤᱥᱚᱨ ᱞᱟᱹᱜᱤᱫ ᱫᱟᱲᱮ ᱫᱚ ᱟᱛᱟᱝᱚᱜᱼᱟ, ᱚᱠᱟᱴᱟᱜ ᱢᱩᱱᱫᱤᱞ ᱫᱚ ᱥᱚᱱᱚᱛ ᱜᱮ᱾ ᱟᱨ ᱚᱱᱟ ᱫᱚᱢ ᱟᱢ ᱠᱟᱱᱟ ᱟᱨ ᱟᱢ ᱫᱚᱢ ᱥᱚᱱᱚᱛ ᱦᱚᱪᱚ ᱠᱟᱱᱟ᱾ ᱟᱨ ᱚᱱᱟ ᱫᱚ ᱡᱤᱥᱩ ᱢᱟᱹᱥᱤᱭᱟᱜ ᱢᱟᱭᱟᱢ ᱛᱮᱢ ᱥᱚᱱᱚᱛ ᱦᱚᱪᱚ ᱠᱟᱱᱟ, ᱡᱮᱢᱚᱱ ᱟᱢᱟᱜ ᱠᱚᱭ ᱡᱚᱝ ᱫᱚ ᱩᱱᱤ ᱴᱷᱮᱱ ᱥᱮᱴᱮᱨᱚᱜ᱾ ᱦᱟᱞᱮᱞᱩᱭᱟ᱾ ᱦᱟᱞᱮᱞᱩᱭᱟ᱾ ᱫᱩᱞᱟᱹᱲᱤᱭᱟᱹ, ᱠᱚᱭ ᱡᱚᱝ᱾ ᱟᱭᱢᱟ ᱫᱷᱟᱣ ᱟᱵᱚ ᱵᱚᱱ ᱠᱚᱭ ᱡᱚᱝᱟ, ᱟᱞᱮ ᱢᱟ ᱡᱚᱛᱚ ᱛᱮᱞᱮ ᱴᱷᱤᱠ ᱜᱮ, ᱟᱨ ᱪᱮᱫ ᱤᱧ ᱠᱚᱭᱟ? ᱡᱚᱛᱚᱣᱟᱜ ᱜᱮ ᱢᱮᱱᱟᱜ ᱛᱟᱞᱮ, ᱟᱨ ᱤᱧ ᱪᱮᱫ ᱤᱧ ᱠᱚᱭᱟ? ᱢᱮᱱᱠᱷᱟᱱ ᱢᱚᱱᱫᱤᱨ ᱫᱚ ᱪᱮᱫ ᱞᱟᱹᱜᱤᱫ ᱵᱮᱱᱟᱣᱟ? ᱠᱚᱭ ᱡᱚᱝ ᱞᱟᱹᱜᱤᱫ᱾ ᱢᱚᱱᱫᱤᱨ ᱚᱱᱟ ᱞᱟᱹᱜᱤᱫ ᱵᱮᱱᱟᱣ ᱞᱮᱱᱟ, ᱟᱹᱰᱤ ᱩᱛᱟᱹᱨ ᱦᱚᱲᱟᱜ ᱠᱟᱹᱭ ᱨᱮᱭᱟᱜ ᱫᱟᱲᱮ ᱥᱟᱢᱟᱝ ᱞᱟᱹᱜᱤᱫ, ᱯᱟᱯ ᱨᱮᱭᱟᱜ ᱵᱚᱞᱤᱫᱟᱱ ᱥᱟᱢᱟᱝ ᱞᱟᱹᱜᱤᱫ, ᱥᱟᱨᱦᱟᱣ ᱨᱮᱭᱟᱜ ᱵᱚᱞᱤᱫᱟᱱ ᱥᱟᱢᱟᱝ ᱞᱟᱹᱜᱤᱫ᱾ ᱥᱟᱨᱦᱟᱣ ᱞᱟᱹᱜᱤᱫ, ᱵᱚᱞᱤᱫᱟᱱ ᱥᱟᱢᱟᱝ ᱞᱟᱹᱜᱤᱫ, ᱠᱟᱹᱭ ᱨᱮᱭᱟᱜ ᱵᱚᱞᱤᱫᱟᱱ ᱥᱟᱢᱟᱝ ᱞᱟᱹᱜᱤᱫ, ᱫᱟᱲᱮ ᱥᱟᱢᱟᱝ ᱞᱟᱹᱜᱤᱫ, ᱡᱩᱫᱟᱹ ᱡᱩᱫᱟᱹ ᱵᱟᱠᱷᱨᱟ ᱛᱮ ᱫᱟᱲᱮ ᱥᱟᱢᱟᱝ ᱞᱟᱹᱜᱤᱫ ᱚᱱᱟ ᱢᱚᱱᱫᱤᱨ ᱟᱨ ᱚᱱᱟ ᱯᱤᱸᱰ ᱫᱚ ᱵᱮᱱᱟᱣ ᱟᱠᱟᱱᱟ᱾ ᱛᱚ ᱛᱮᱦᱮᱧ ᱟᱢ ᱤᱥᱚᱨᱟᱜ ᱢᱚᱱᱫᱤᱨ ᱠᱟᱱᱟᱢ᱾ ᱫᱩᱞᱟᱹᱲᱤᱭᱟᱹ, ᱟᱢᱟᱜ ᱡᱟᱹᱨᱩᱲᱟᱜ ᱢᱚᱛᱚ ᱞᱟᱹᱜᱤᱫ ᱫᱚ ᱵᱟᱝ ᱠᱟᱱᱟ᱾ ᱟᱹᱰᱤ ᱩᱛᱟᱹᱨ ᱦᱚᱲ ᱵᱟᱠᱷᱨᱟ ᱫᱟᱲᱮ ᱥᱟᱢᱟᱝ ᱞᱟᱹᱜᱤᱫ ᱢᱤᱫᱴᱮᱱ ᱯᱤᱸᱰ ᱥᱮ ᱢᱚᱱᱫᱤᱨ ᱠᱟᱱᱟᱢ᱾ ᱟᱹᱰᱤ ᱩᱛᱟᱹᱨ ᱦᱚᱲ ᱵᱟᱠᱷᱨᱟ ᱜᱩᱱ ᱢᱟᱱᱟᱣ ᱡᱚᱦᱟᱨ ᱮᱢᱚᱜ ᱨᱮ ᱞᱟᱹᱜᱤᱫ ᱟᱢ ᱫᱚ ᱫᱟᱲᱮ ᱥᱮ ᱯᱤᱸᱰ ᱠᱟᱱᱟᱢ᱾ ᱟᱹᱰᱤ ᱩᱛᱟᱹᱨ ᱦᱚᱲ ᱵᱟᱧᱪᱟᱣ ᱠᱚ ᱞᱟᱹᱜᱤᱫ ᱠᱚᱭ ᱡᱚᱝ ᱞᱟᱹᱜᱤᱫ ᱢᱤᱫᱴᱮᱱ ᱢᱚᱱᱫᱤᱨ ᱠᱟᱱᱟᱢ᱾ ᱟᱹᱰᱤ ᱩᱛᱟᱹᱨ ᱦᱚᱲᱟᱜ ᱵᱚᱡᱽ ᱠᱚ ᱩᱴᱷᱟᱹᱣ ᱞᱟᱹᱜᱤᱫ ᱢᱤᱫᱴᱮᱱ ᱢᱚᱱᱫᱤᱨ ᱠᱟᱱᱟ᱾ ᱚᱱᱟ ᱞᱟᱹᱜᱤᱫ ᱛᱮ ᱢᱤᱫᱴᱮᱱ ᱢᱚᱱᱫᱤᱨ ᱫᱚ ᱵᱮᱱᱟᱣ ᱟᱠᱟᱱᱟ᱾ ᱦᱟᱞᱮᱞᱩᱭᱟ᱾ ᱟᱪᱪᱷᱟ, ᱱᱚᱣᱟ ᱜᱤᱨᱡᱟᱹ ᱚᱲᱟᱜ ᱫᱚ ᱢᱤᱫ ᱦᱚᱲ ᱜᱤᱨᱡᱟᱹ ᱞᱟᱹᱜᱤᱫ ᱜᱮ ᱵᱮᱱᱟᱣ ᱠᱟᱱᱟ ᱥᱮ ᱪᱮᱫ? ᱢᱤᱫ ᱦᱚᱲ ᱜᱤᱨᱡᱟᱹ ᱞᱟᱹᱜᱤᱫ ᱵᱮᱱᱟᱣ ᱠᱟᱱᱟ? ᱦᱮᱸ? ᱢᱤᱫ ᱦᱚᱲ ᱜᱮ? ᱛᱤᱱᱟᱹᱜ ᱦᱚᱲ ᱞᱟᱹᱜᱤᱫ? ᱟᱭᱢᱟ ᱦᱚᱲ ᱞᱟᱹᱜᱤᱫ᱾ ᱛᱚ ᱟᱢ ᱫᱚ ᱛᱤᱱᱟᱹᱜ ᱦᱚᱲ ᱞᱟᱹᱜᱤᱫ ᱢᱚᱱᱫᱤᱨ ᱠᱟᱱᱟᱢ? ᱤᱥᱚᱨᱟᱜ ᱢᱚᱱᱫᱤᱨ? ᱟᱭᱢᱟ ᱦᱚᱲ ᱞᱟᱹᱜᱤᱫ, ᱠᱚᱭ ᱡᱚᱝ ᱞᱟᱹᱜᱤᱫ ᱢᱤᱫᱴᱮᱡ ᱢᱚᱱᱫᱤᱨ ᱠᱟᱱᱟ᱾ ᱦᱟᱞᱮᱞᱩᱭᱟ᱾ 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 ᱯᱚᱵᱤᱛᱨᱚ ᱦᱚᱲ ᱞᱟᱹᱜᱤᱫ᱾ ᱦᱟᱞᱮᱞᱩᱭᱟ᱾ ᱡᱮᱢᱚᱱ ᱟᱹᱰᱤ ᱩᱛᱟᱹᱨ ᱵᱷᱚᱨ ᱟᱢᱮᱢ ᱧᱟᱢ᱾ ᱟᱹᱰᱤ ᱩᱛᱟᱹᱨ ᱵᱷᱚᱨ ᱟᱢ ᱴᱷᱮᱱ ᱦᱤᱡᱩᱜ᱾ ᱡᱤᱥᱩ ᱢᱟᱹᱥᱤ ᱛᱤᱨᱮ ᱫᱟᱲᱮᱭᱮᱱᱟ, ᱜᱚᱴᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱮ ᱫᱟᱲᱮᱭᱮᱱᱟ᱾ ᱟᱨ ᱮ ᱥᱩᱭᱱᱚᱭᱮᱱᱟ, ᱟᱡ ᱮ ᱥᱩᱭᱱᱚᱭᱮᱱᱟ ᱟᱨ ᱡᱚᱛᱚ ᱢᱟᱱᱣᱟ ᱠᱚ ᱞᱟᱹᱜᱤᱫ ᱮ ᱫᱟᱲᱮᱭᱮᱱᱟ᱾ ᱩᱱᱤ ᱛᱤᱱᱨᱮ ᱫᱟᱲᱮᱭᱮᱱᱟ, ᱟᱹᱰᱤ ᱩᱛᱟᱹᱨᱟᱜ ᱮ ᱛᱮᱭᱟᱜ ᱠᱮᱫᱟ, ᱟᱹᱰᱤ ᱩᱛᱟᱹᱨᱟᱜ ᱮ ᱵᱟᱝ ᱠᱮᱫᱟ, ᱟᱹᱰᱤ ᱩᱛᱟᱹᱨᱟᱜ ᱮ ᱥᱟᱦᱟᱣ ᱠᱮᱫᱟ, ᱦᱟᱹᱥᱩᱭ ᱥᱟᱦᱟᱣ ᱠᱮᱫᱟ, ᱟᱨ ᱚᱯᱚᱢᱟᱱᱮ ᱥᱟᱦᱟᱣ ᱠᱮᱫᱟ, ᱥᱤᱲᱚᱠᱮ ᱥᱟᱦᱟᱣ ᱠᱮᱫᱟ, ᱦᱟᱹᱥᱩ ᱢᱟᱭ ᱥᱟᱦᱟᱣ ᱠᱮᱫ ᱜᱮ, ᱦᱚᱲᱢᱚ ᱨᱮᱭᱟᱜ ᱦᱚᱸᱭ ᱥᱟᱦᱟᱣ ᱠᱮᱫᱟ, ᱢᱚᱱ ᱨᱮᱭᱟᱜ ᱦᱚᱸᱭ ᱥᱟᱦᱟᱣ ᱠᱮᱫᱟ, ᱟᱨ ᱵᱚᱦᱚᱜ ᱨᱮᱭᱟᱜ, ᱵᱩᱫᱽᱫᱷᱤ ᱨᱮᱭᱟᱜ ᱦᱚᱸᱭ ᱥᱟᱦᱟᱣ ᱠᱮᱫᱟ, ᱡᱚᱛᱚ ᱞᱮᱠᱟᱛᱮ ᱮ ᱥᱟᱦᱟᱣ ᱠᱮᱫᱟ᱾ ᱢᱮᱱᱴᱟᱞᱤ ᱚᱠᱟᱴᱟᱜ ᱴᱚᱨᱪᱟᱨ ᱠᱚ ᱢᱮᱛᱟᱜᱼᱟ, ᱤᱝᱞᱤᱥ ᱛᱮ, ᱦᱚᱲ ᱛᱮᱫᱚ ᱠᱚ ᱢᱮᱛᱟᱜᱼᱟ, ᱪᱮᱫ ᱠᱚ ᱢᱮᱛᱟᱜᱼᱟ? ᱵᱩᱫᱽᱫᱷᱤ ᱜᱮᱭᱟᱱ ᱥᱮᱫ ᱛᱮᱭᱟᱜ ᱥᱟᱱᱛᱷᱟᱣ, ᱚᱱᱟ ᱦᱚᱸᱭ ᱥᱟᱦᱟᱣ ᱠᱮᱫᱟ᱾ ᱦᱚᱲᱢᱚ ᱨᱮᱭᱟᱜ ᱥᱟᱱᱛᱷᱟᱣ, ᱚᱱᱟ ᱦᱚᱸᱭ ᱥᱟᱦᱟᱣ ᱠᱮᱫᱟ᱾ ᱢᱚᱱ ᱨᱮᱭᱟᱜ ᱥᱟᱱᱛᱷᱟᱣ, ᱚᱱᱟ ᱦᱚᱸᱭ ᱥᱟᱦᱟᱣ ᱠᱮᱫᱟ᱾ ᱢᱚᱱ ᱨᱮᱦᱚᱸ, ᱢᱚᱱ ᱦᱚᱸ ᱥᱟᱱᱛᱷᱟᱣ ᱜᱮᱭᱟ ᱥᱮ ᱵᱟᱝ? ᱢᱚᱱᱮ ᱨᱟᱹᱯᱩᱫ ᱠᱮᱫ ᱛᱤᱧᱟᱹ᱾ ᱴᱷᱤᱠ, ᱟᱹᱰᱤ ᱵᱟᱹᱲᱤᱡ᱾ ᱦᱚᱲᱢᱚ ᱟᱹᱰᱤ ᱫᱤᱞ ᱫᱟᱞ, ᱟᱹᱰᱤ ᱩᱥᱩᱞ, ᱛᱤᱨᱮ ᱢᱚᱱ ᱨᱟᱹᱯᱩᱫ ᱮᱱ ᱛᱟᱭᱟ, ᱵᱷᱤᱸᱫᱟᱹᱲ ᱮᱱᱟ᱾ ᱪᱟᱵᱟᱭᱮᱱᱟᱹᱧ ᱤᱧ ᱫᱚ᱾ ᱜᱚᱡ ᱮᱱᱟᱹᱧ᱾ ᱡᱟᱦᱟᱸ ᱛᱤᱱᱟᱹᱜ ᱜᱮ ᱩᱥᱩᱞ ᱟᱨ ᱞᱟᱹᱴᱩ ᱦᱚᱲ ᱠᱟᱱᱟᱭ, ᱢᱚᱴᱟ ᱟᱨ ᱛᱟᱜᱲᱟ ᱦᱚᱲ ᱠᱟᱱᱟᱭ, ᱢᱚᱱᱮᱢ ᱨᱟᱹᱯᱩᱫ ᱠᱮᱫ ᱛᱟᱭ, ᱪᱟᱵᱟᱭᱮᱱᱟ ᱥᱮ? ᱦᱚᱲᱢᱚ ᱨᱟᱹᱯᱩᱫ ᱢᱚᱛᱚ ᱫᱚ ᱵᱟᱝ ᱡᱩᱲᱟ᱾ ᱡᱟᱦᱟᱸᱭ ᱦᱚᱲᱟᱜ ᱦᱚᱲᱢᱚ ᱵᱟᱢ ᱨᱟᱹᱯᱩᱫ ᱫᱟᱲᱮ ᱛᱟᱭ ᱠᱷᱟᱱ, ᱢᱚᱱ ᱨᱟᱹᱯᱩᱫ ᱛᱟᱭ᱾ ᱦᱚᱲᱢᱚ ᱛᱮ ᱵᱟᱢ ᱫᱟᱲᱮᱜ ᱠᱷᱟᱱ, ᱢᱚᱱ ᱨᱟᱹᱯᱩᱫ ᱛᱟᱭ᱾ ᱟᱯᱮ ᱨᱮᱱ ᱵᱟᱵᱟ ᱠᱚ ᱛᱩᱞᱩᱡ ᱵᱟᱯᱮ ᱫᱟᱲᱮᱜ ᱠᱷᱟᱱ, ᱢᱚᱱ ᱨᱟᱹᱯᱩᱫ ᱜᱚᱫ ᱛᱟᱭ, ᱢᱤᱫ ᱜᱷᱟᱹᱲᱤ ᱛᱮᱢ ᱦᱟᱨᱟᱣ ᱫᱮᱭᱟ᱾ ᱟᱞᱚᱯᱮ ᱚᱱᱠᱟᱭᱟ᱾ ᱟᱭᱢᱟ ᱦᱚᱲ ᱠᱚ ᱚᱱᱠᱟ, ᱛᱟᱨ ᱢᱟᱱᱮ ᱢᱚᱱ ᱨᱮᱭᱟᱜ ᱫᱩᱠ ᱦᱚᱸᱭ ᱥᱟᱦᱟᱣ ᱠᱮᱫᱟ᱾ ᱦᱚᱲᱢᱚ ᱨᱮᱭᱟᱜ, ᱢᱚᱱ ᱨᱮᱭᱟᱜ ᱢᱚᱛᱚᱡ ᱫᱚ ᱵᱟᱝ, ᱦᱚᱲᱢᱚ ᱨᱮᱭᱟᱜ ᱫᱩᱠ ᱦᱚᱸᱭ ᱥᱟᱦᱟᱣ ᱠᱮᱫᱟ᱾ ᱦᱚᱲᱢᱚ ᱨᱮᱭᱟᱜ ᱫᱩᱠ ᱫᱚ ᱵᱟᱝ, ᱤᱱᱟᱹ ᱢᱚᱛᱚᱡ ᱫᱚ ᱵᱟᱝ, ᱤᱱᱟᱹ ᱠᱤᱱ ᱢᱚᱛᱚᱡ ᱫᱚ ᱵᱟᱝ, ᱵᱚᱦᱚᱜ ᱵᱩᱫᱷᱤ ᱨᱮᱭᱟᱜ ᱫᱩᱠ ᱦᱚᱸᱭ ᱥᱟᱦᱟᱣ ᱠᱮᱫᱟ, ᱥᱟᱥᱮᱛ ᱦᱚᱸᱭ ᱥᱟᱦᱟᱣ ᱠᱮᱫᱟ᱾ ᱟᱨ ᱡᱚᱛᱚ ᱞᱮᱠᱟᱛᱮ ᱥᱩᱭᱱᱚ ᱪᱟᱵᱟᱭᱮᱱᱟ, ᱡᱚᱛᱚ ᱞᱮᱠᱟᱛᱮ ᱥᱩᱭᱱᱚ ᱪᱟᱵᱟᱭᱮᱱᱟ, ᱡᱤᱨᱳ ᱪᱟᱵᱟᱭᱮᱱᱟᱭ᱾ ᱟᱨ ᱩᱱᱤ ᱫᱚ ᱤᱥᱚᱨ ᱵᱟᱵᱟ ᱤᱱᱟᱹ ᱛᱟᱭᱱᱚᱢ ᱜᱮ ᱡᱚᱛᱚᱣᱟᱜ ᱠᱷᱚᱱ ᱪᱮᱛᱟᱱ ᱩᱛᱟᱹᱨ ᱦᱩᱫᱟᱹ ᱨᱮ ᱛᱮᱦᱮᱧ ᱮ ᱫᱚᱦᱚ ᱟᱠᱟᱫᱮᱭᱟ᱾ ᱥᱮᱨᱢᱟ ᱟᱨ ᱚᱛ ᱨᱮ ᱥᱟᱱᱟᱢᱟᱜ ᱪᱮᱛᱟᱱ ᱨᱮ ᱩᱱᱤ ᱮᱠᱛᱤᱨᱮ ᱮᱢᱟᱣᱟᱫᱮᱭᱟ᱾ ᱫᱩᱞᱟᱹᱲᱤᱭᱟᱹ, ᱛᱮᱦᱮᱧ ᱟᱢ ᱦᱚᱸ ᱡᱩᱫᱤᱢ ᱠᱷᱚᱡᱚᱜ ᱠᱟᱱ ᱠᱷᱟᱱ, ᱤᱥᱚᱨ ᱵᱟᱵᱟ ᱥᱟᱢᱟᱝ ᱨᱮ ᱤᱧ ᱫᱚᱧ ᱢᱟᱨᱟᱝ ᱚᱪᱚᱜ, ᱛᱚ ᱟᱢ ᱫᱚ ᱟᱹᱰᱤ ᱞᱮᱠᱟᱱᱟᱜ ᱞᱟᱹᱜᱤᱫ ᱟᱢ ᱫᱚ ᱚᱱᱟ ᱢᱚᱱᱫᱤᱨ ᱦᱩᱭᱩᱜ ᱡᱟᱹᱨᱩᱲ ᱛᱟᱢᱟ, ᱟᱹᱰᱤ ᱩᱛᱟᱹᱨ ᱦᱚᱲ ᱞᱟᱹᱜᱤᱫ᱾ ᱟᱨ ᱠᱟᱥᱛᱟᱣ ᱨᱮᱭᱟᱜ, ᱵᱚᱞᱤᱫᱟᱱ ᱨᱮᱭᱟᱜ, ᱮᱴᱟᱜ ᱦᱚᱲ ᱞᱟᱹᱜᱤᱫ ᱫᱩᱠ ᱨᱮᱭᱟᱜ, ᱟᱨ ᱮᱴᱟᱜ ᱦᱚᱲᱟᱜ ᱥᱟᱢᱴᱟᱣ ᱨᱮᱭᱟᱜ, ᱟᱨ ᱮᱴᱟᱜ ᱦᱚᱲ ᱨᱮᱭᱟᱜ ᱡᱚᱛᱚᱣᱟᱜ ᱨᱮᱭᱟᱜ ᱢᱚᱱᱫᱤᱨ ᱟᱢ ᱦᱩᱭᱩᱜ ᱡᱟᱹᱨᱩᱲ ᱛᱟᱢᱟ᱾ ᱟᱨ ᱤᱥᱚᱨ ᱵᱟᱵᱟ ᱟᱢ ᱫᱚ ᱚᱱᱟ ᱴᱷᱟᱹᱭ ᱨᱮ ᱨᱟᱠᱟᱵ ᱢᱮᱭᱟ᱾ ᱦᱟᱞᱮᱞᱩᱭᱟ᱾ ᱦᱟᱱᱛᱮ ᱯᱟᱲᱦᱟᱣ ᱢᱮ, 15 ᱨᱮᱭᱟᱜ ᱦᱟᱱᱛᱮ᱾ ᱟᱨ ᱚᱱᱮ ᱢᱮᱱᱫᱟ, ᱪᱮᱫ ᱱᱚᱰᱮ ᱢᱮᱱ ᱠᱮᱫᱟ? ᱢᱮᱱᱫᱟ, ᱤᱧᱟᱹᱜ ᱢᱮᱫ ᱫᱚ ᱵᱮᱸᱜᱮᱫ ᱜᱮ ᱛᱟᱦᱮᱱᱟ, ᱱᱚᱝᱠᱟ ᱮᱠᱫᱚᱢ ᱟᱢ ᱥᱮᱫ ᱵᱮᱸᱜᱮᱫ᱾ ᱦᱮᱸ, ᱟᱨ ᱤᱧᱟᱹᱜ ᱞᱩᱛᱩᱨ ᱫᱚ ᱚᱰᱟᱣ ᱜᱮ ᱛᱟᱦᱮᱱᱟ, ᱦᱟᱢᱮᱥᱟ ᱩᱱᱤᱭᱟᱜ ᱞᱩᱛᱩᱨ ᱟᱢ ᱥᱮᱫ ᱚᱰᱟᱣ᱾ ᱟᱭᱢᱟ ᱫᱷᱟᱣ ᱟᱵᱚ ᱴᱷᱮᱱ ᱪᱮᱫᱟᱜ ᱦᱤᱡᱩᱜᱼᱟ? ᱤᱧᱟᱹᱜ ᱠᱚᱭ ᱡᱚᱝ ᱫᱚ ᱵᱟᱝ ᱟᱸᱡᱚᱢᱚᱜ ᱠᱟᱱ, ᱪᱮᱫ ᱠᱟᱱᱟ? ᱵᱟᱝ ᱟᱸᱡᱚᱢᱚᱜ ᱠᱟᱱ ᱛᱤᱧ᱾ ᱵᱟᱝ ᱫᱚ ᱤᱥᱚᱨ ᱵᱟᱵᱟ ᱫᱚ ᱤᱧ ᱫᱚ ᱵᱟᱭ ᱧᱮᱞᱤᱧ ᱠᱟᱱ᱾ ᱤᱥᱚᱨ ᱫᱚ ᱟᱢ ᱞᱟᱹᱜᱤᱫ ᱜᱚᱜ ᱪᱩᱠᱟᱹᱣ ᱟᱠᱟᱫᱟ᱾ ᱤᱥᱚᱨᱟᱜ ᱞᱩᱛᱩᱨ ᱫᱚ ᱟᱡ ᱮ ᱞᱟᱹᱞᱟᱹᱭ ᱠᱟᱱᱟ ᱟᱹᱰᱤ ᱢᱚᱡᱽ ᱛᱮ, ᱢᱮᱱᱫᱟ, ᱤᱧᱟᱹᱜ ᱞᱩᱛᱩᱨ ᱫᱚ ᱵᱟᱝ ᱜᱩᱫᱽᱲᱩᱜᱼᱟ, ᱟᱹᱰᱤ ᱥᱟᱯᱷᱟ ᱜᱮᱛᱤᱧᱟ᱾ ᱪᱮᱫ ᱠᱟᱱᱟ ᱛᱚᱵᱮ ᱠᱟᱨᱚᱱ ᱟᱢᱟᱜ ᱠᱚᱭ ᱡᱚᱝ ᱵᱟᱝ ᱟᱸᱡᱚᱢᱚᱜᱼᱟ ᱟᱭᱢᱟ ᱫᱷᱟᱣ? ᱦᱟᱱᱛᱮ ᱯᱟᱲᱦᱟᱣ ᱤᱫᱤ ᱢᱮ᱾ ᱤᱧᱟᱹᱜ ᱢᱮᱫ ᱫᱚ ᱵᱮᱸᱜᱮᱫ ᱜᱮ ᱟᱨ ᱤᱧᱟᱹᱜ ᱞᱩᱛᱩᱨ ᱫᱚ ᱚᱲᱟᱣ ᱟᱠᱟᱱ ᱜᱮ ᱛᱟᱦᱮᱱᱟ᱾ ᱟᱨ ᱱᱤᱛᱚᱜ ᱫᱚ ᱱᱚᱣᱟ ᱚᱲᱟᱜ ᱤᱧ ᱵᱟᱪᱷᱟᱣ ᱟᱠᱟᱫᱟ ᱟᱨᱤᱧ ᱥᱚᱱᱚᱛ ᱟᱠᱟᱫᱟ, ᱡᱮᱢᱚᱱ ᱱᱚᱰᱮ ᱤᱧᱟᱹᱜ ᱧᱩᱛᱩᱢ ᱡᱟᱣᱜᱮ ᱛᱟᱦᱮᱱ᱾ ᱱᱚᱰᱮ ᱡᱮᱢᱚᱱ ᱤᱧᱟᱹᱜ ᱧᱩᱛᱩᱢ ᱫᱚ ᱡᱟᱣᱜᱮ ᱛᱟᱦᱮᱱ᱾ ᱤᱧᱟᱹᱜ ᱧᱩᱛᱩᱢ ᱡᱮᱢᱚᱱ ᱱᱚᱰᱮ ᱱᱚᱣᱟ ᱴᱷᱟᱹᱭ ᱨᱮ, ᱱᱚᱣᱟ ᱡᱟᱭᱜᱟ ᱨᱮ ᱡᱮᱢᱚᱱ ᱛᱟᱦᱮᱱ᱾ ᱦᱮᱸ᱾ ᱟᱨ ᱤᱧᱟᱹᱜ ᱢᱮᱫ ᱟᱨ ᱢᱚᱱ ᱫᱚ ᱱᱚᱰᱮ ᱡᱟᱣᱜᱮ ᱛᱟᱦᱮᱱᱟ᱾ ᱟᱨᱦᱚᱸ ᱤᱱᱟᱹ ᱠᱟᱛᱮ ᱫᱚᱲᱦᱟ ᱠᱮᱫᱟ, ᱤᱧᱟᱹᱜ ᱢᱮᱫ ᱟᱨ ᱤᱧᱟᱹᱜ ᱤᱱᱟᱹ ᱠᱟᱛᱮ ᱫᱚ ᱢᱚᱱ᱾ ᱞᱟᱦᱟᱭ ᱢᱮᱱ ᱞᱮᱫᱟ ᱢᱮᱫ ᱟᱨ ᱞᱩᱛᱩᱨ᱾ ᱱᱤᱛᱚᱜ ᱢᱮᱱ ᱠᱮᱫᱟ ᱟᱨᱦᱚᱸ ᱤᱧᱟᱹᱜ ᱢᱮᱫ ᱟᱨ ᱤᱧᱟᱹᱜ ᱢᱚᱱ ᱱᱚᱰᱮ ᱜᱮ ᱡᱮᱢᱚᱱ ᱛᱟᱦᱮᱱ ᱛᱤᱧ᱾ ᱫᱩᱞᱟᱹᱲᱤᱭᱟᱹ, ᱤᱥᱚᱨᱟᱜ ᱢᱮᱫ ᱟᱨ ᱢᱚᱱ ᱫᱚ ᱦᱟᱢᱮᱥᱟ ᱵᱟᱨᱮ ᱵᱟᱨ ᱢᱮᱫ ᱮ ᱢᱮᱱᱫᱟ᱾ ᱦᱟᱢᱮᱥᱟ ᱵᱟᱨᱮ ᱵᱟᱨ ᱢᱮᱫ ᱮ ᱢᱮᱱᱫᱟ ᱟᱨ ᱢᱚᱱ ᱥᱟᱶᱛᱮ ᱢᱮᱱᱫᱟ, ᱡᱮᱢᱚᱱ ᱱᱚᱰᱮ ᱜᱮ ᱛᱟᱦᱮᱱ, ᱮᱴᱟᱜ ᱨᱮ ᱵᱟᱝ ᱵᱟᱹᱭᱥᱟᱹᱣ ᱥᱟᱱᱟᱭᱮᱫᱮᱭᱟ ᱩᱱᱤ ᱤᱥᱚᱨ ᱫᱚ᱾ ᱮᱴᱟᱜ ᱨᱮ ᱩᱱᱤᱭᱟᱜ ᱢᱚᱱ ᱵᱟᱝ ᱞᱟᱜᱟᱣ ᱥᱟᱱᱟᱭᱮᱫᱮ ᱠᱟᱱᱟ᱾ ᱪᱤᱠᱟᱛᱮ ᱟᱭᱢᱟ ᱫᱷᱟᱣ ᱵᱚᱱ ᱢᱮᱱᱟ, ᱤᱥᱚᱨ ᱫᱚ ᱵᱟᱝ ᱫᱚ ᱧᱮᱞᱤᱧ ᱠᱟᱱ, ᱵᱟᱝ ᱫᱚ ᱵᱟᱝ, ᱤᱥᱚᱨ ᱫᱚ ᱵᱟᱝ ᱫᱚ ᱵᱟᱰᱟᱭᱫᱤᱧ ᱠᱟᱱ, ᱵᱟᱝ ᱫᱚ ᱵᱟᱝ᱾ ᱤᱥᱚᱨ ᱵᱟᱰᱟᱭ ᱫᱚ ᱵᱟᱫ ᱠᱟᱜ ᱢᱮ, ᱩᱱᱤᱭᱟᱜ ᱢᱚᱱ ᱜᱮ ᱟᱢ ᱨᱮ ᱫᱚᱦᱚᱭᱮ ᱢᱮᱱᱮᱫ ᱠᱟᱱᱟ᱾ ᱪᱮᱫ ᱞᱮᱠᱟᱭ ᱢᱮᱱᱫᱟ? ᱤᱧᱟᱹᱜ ᱢᱮᱫ ᱟᱨ ᱤᱧᱟᱹᱜ ᱢᱚᱱ ᱡᱮᱢᱚᱱ ᱱᱚᱰᱮ ᱜᱮ ᱛᱟᱦᱮᱱ ᱛᱤᱧ᱾ ᱱᱚᱰᱮ ᱡᱟᱣᱜᱮ ᱛᱟᱦᱮᱱ᱾ ᱤᱥᱚᱨᱟᱜ ᱢᱚᱱ ᱫᱚ ᱟᱢ ᱨᱮ ᱡᱮᱢᱚᱱ ᱛᱟᱦᱮᱱ᱾ ᱤᱥᱚᱨᱟᱜ ᱢᱮᱫ ᱫᱚ ᱡᱮᱢᱚᱱ ᱟᱢ ᱨᱮ ᱛᱟᱦᱮᱱ, ᱤᱥᱚᱨᱟᱜ ᱢᱚᱱ ᱫᱚ ᱟᱢ ᱨᱮ ᱛᱟᱦᱮᱱ᱾ ᱟᱫᱚ ᱱᱤᱛᱚᱜ ᱤᱧ ᱞᱟᱹᱭ ᱟᱵᱚᱱᱟ, ᱤᱥᱚᱨᱟᱜ ᱢᱚᱱ ᱟᱨ ᱤᱥᱚᱨᱟᱜ ᱢᱮᱫ ᱟᱨ ᱤᱥᱚᱨᱟᱜ ᱞᱩᱛᱩᱨ ᱟᱢ ᱴᱷᱮᱱ ᱚᱰᱟᱣ ᱛᱟᱦᱮᱱ ᱨᱮᱭᱟᱜ ᱨᱚᱦᱚᱥᱭᱚ ᱫᱚ ᱪᱮᱫ ᱠᱟᱱᱟ? ᱤᱥᱚᱨᱟᱜ ᱢᱚᱱ ᱫᱚ ᱪᱮᱫ ᱞᱮᱠᱟᱱᱟ? ᱤᱥᱚᱨᱟᱜ ᱢᱚᱱ ᱪᱮᱫ ᱞᱮᱠᱟᱱᱟ? ᱤᱥᱚᱨᱟᱜ ᱢᱚᱱ ᱯᱮ ᱵᱟᱲᱟᱭ ᱜᱮᱭᱟ? ᱟᱵᱚᱣᱟᱜ ᱢᱚᱱ ᱵᱚᱱ ᱧᱮᱞ ᱠᱟᱜ ᱜᱮᱭᱟ? ᱟᱵᱚ ᱞᱮᱠᱟᱱᱟ, ᱟᱵᱚᱣᱟᱜ ᱪᱮᱫ ᱞᱮᱠᱟᱱᱟ? ᱤᱥᱚᱨᱟᱜ ᱢᱚᱱ ᱪᱮᱫ ᱞᱮᱠᱟᱱᱟ? ᱟᱵᱚᱣᱟᱜ ᱢᱚᱱ ᱵᱚᱱ ᱧᱮᱞ ᱠᱟᱜ ᱜᱮᱭᱟ? ᱡᱟᱦᱟᱸᱭ ᱢᱚᱱ ᱵᱟᱯᱮ ᱧᱮᱞ ᱠᱟᱜ? ᱧᱮᱞ ᱠᱟᱜ ᱯᱮ ᱥᱮ ᱵᱟᱝ? ᱢᱚᱱ, ᱟᱵᱚᱣᱟᱜ ᱢᱚᱱ ᱪᱮᱫ ᱞᱮᱠᱟᱱᱟ? ᱛᱚ ᱟᱨᱦᱚᱸ ᱤᱥᱚᱨᱟᱜ ᱢᱚᱱ ᱪᱮᱫ ᱞᱮᱠᱟᱱᱟ? ᱤᱥᱚᱨᱟᱜ ᱢᱚᱱ ᱟᱢ ᱴᱷᱮᱱ ᱛᱟᱦᱮᱱᱮ ᱠᱷᱚᱡᱽ ᱠᱟᱱᱟ᱾ ᱤᱥᱚᱨᱟᱜ ᱢᱚᱱ ᱫᱚ ᱱᱚᱣᱟ ᱠᱟᱱᱟ᱾ ᱤᱥᱚᱨᱟᱜ ᱢᱚᱱ ᱫᱚ ᱟᱭᱟᱜ ᱠᱟᱛᱷᱟ ᱠᱟᱱᱟ᱾ ᱟᱭᱟᱜ ᱢᱚᱱ ᱨᱮᱭᱟᱜ ᱟᱜ ᱜᱮ ᱥᱚᱫᱚᱨ ᱟᱠᱟᱫᱼᱟ ᱱᱚᱣᱟ ᱨᱮ᱾ ᱦᱟᱞᱮᱞᱩᱭᱟ᱾ ᱦᱟᱞᱮᱞᱩᱭᱟ᱾ ᱟᱭᱟᱜ ᱢᱚᱱ ᱨᱮᱭᱟᱜ ᱡᱚᱛᱚᱣᱟᱜ ᱫᱚ ᱱᱚᱰᱮ ᱥᱚᱫᱚᱨ ᱜᱮᱭᱟ, ᱱᱚᱣᱟ ᱨᱮ ᱢᱮᱱᱟᱜᱼᱟ, ᱟᱨ ᱱᱚᱣᱟ ᱜᱮ ᱤᱥᱚᱨᱟᱜ ᱢᱚᱱᱮ ᱫᱚ ᱠᱟᱱᱟ᱾ ᱟᱨ ᱚᱱᱟᱛᱮ ᱟᱹᱰᱤ ᱩᱛᱟᱹᱨ, ᱚᱱᱟᱛᱮ ᱤᱥᱟᱹᱭ ᱦᱚᱲ ᱞᱟᱹᱜᱤᱫ ᱤᱥᱚᱨ ᱵᱟᱵᱟᱭ ᱢᱮᱱ ᱟᱠᱟᱫᱼᱟ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱤᱥᱚᱨᱟᱜ ᱨᱟᱡᱽ ᱨᱮ ᱵᱟᱠᱚ ᱪᱟᱞᱟᱜᱼᱟ, ᱵᱤᱪᱠᱚᱢ ᱩᱱᱠᱩ ᱠᱚ ᱪᱟᱞᱟᱜᱼᱟ ᱚᱠᱚᱭ ᱫᱚ ᱤᱧᱟᱹᱜ ᱢᱚᱱᱮ ᱞᱮᱠᱟ ᱠᱚ ᱪᱟᱞᱟᱜ ᱠᱟᱱ᱾" ᱤᱧᱟᱹᱜ ᱢᱚᱱᱮ ᱢᱟᱱᱮ ᱱᱚᱣᱟ ᱢᱚᱱᱮ, ᱱᱚᱣᱟ ᱢᱚᱱᱮ᱾ ᱟᱨ ᱱᱚᱣᱟ ᱢᱚᱱᱮ ᱪᱮᱫᱟᱜ? ᱚᱱᱟ ᱛᱮᱜᱮ ᱢᱮᱱᱫᱟ, ᱱᱚᱣᱟ ᱢᱚᱱᱮ ᱡᱮᱢᱚᱱ ᱚᱱᱟ ᱴᱷᱟᱹᱭ ᱨᱮ ᱛᱟᱦᱮᱱ, ᱱᱚᱣᱟ ᱢᱚᱱᱮ ᱡᱮᱢᱚᱱ ᱟᱵᱚ ᱴᱷᱮᱱ ᱛᱟᱦᱮᱱ, ᱱᱚᱣᱟ ᱡᱮᱢᱚᱱ ᱟᱵᱚ ᱴᱷᱮᱱ ᱛᱟᱦᱮᱱ᱾ ᱦᱟᱞᱮᱞᱩᱭᱟ, ᱦᱟᱞᱮᱞᱩᱭᱟ᱾ ᱱᱚᱣᱟ ᱢᱚᱱ ᱡᱩᱫᱤ ᱟᱵᱚ ᱴᱷᱮᱱ ᱛᱟᱦᱮᱱ, ᱤᱥᱚᱨᱟᱜ ᱠᱟᱛᱷᱟ ᱟᱵᱚ ᱴᱷᱮᱱ ᱛᱟᱦᱮᱱ, ᱛᱚᱵᱮ ᱫᱚ ᱩᱱᱤᱭᱟᱜ ᱢᱮᱫ ᱫᱚ ᱟᱢ ᱴᱷᱮᱱ ᱢᱮᱱᱟᱜ ᱜᱮᱭᱟ, ᱟᱨ ᱩᱱᱤᱭᱟᱜ ᱞᱩᱛᱩᱨ ᱫᱚ ᱟᱢ ᱴᱷᱮᱱ ᱚᱰᱟᱣ ᱜᱮᱭᱟ, ᱟᱨ ᱟᱢᱟᱜ ᱠᱚᱭ ᱡᱚᱝ ᱫᱚ ᱩᱱᱤ ᱟᱸᱡᱚᱢ ᱜᱮᱭᱟ, ᱟᱢᱟᱜ ᱠᱚᱭ ᱡᱚᱝ ᱨᱮᱭᱟᱜ ᱨᱚᱲ ᱨᱩᱣᱟᱹᱲ ᱫᱚ ᱟᱢᱮᱢ ᱧᱟᱢ ᱜᱮᱭᱟ, ᱟᱢᱟᱜ ᱠᱚᱭ ᱡᱚᱝ ᱫᱚ ᱵᱟᱝ ᱟᱹᱣᱲᱤᱭᱟᱜᱚᱜᱼᱟ᱾ ᱢᱮᱱᱠᱷᱟᱱ ᱩᱱᱤᱭᱟᱜ ᱢᱚᱱ ᱡᱩᱫᱤ ᱟᱢ ᱴᱷᱮᱱ ᱛᱟᱦᱮᱱ ᱞᱟᱹᱜᱤᱫ ᱡᱟᱭᱜᱟ ᱵᱟᱝ ᱦᱩᱭ ᱞᱮᱱᱠᱷᱟᱱ, ᱪᱮᱫᱟᱜ? ᱩᱱᱤᱭᱟᱜ ᱢᱚᱱᱮ ᱫᱚ ᱟᱢᱟᱜ ᱢᱚᱱ ᱨᱮ ᱛᱟᱦᱮᱱ ᱨᱮᱭᱟᱜ ᱮ ᱠᱷᱚᱡᱽ ᱠᱟᱱᱟ, ᱠᱟᱨᱚᱱ ᱟᱢ ᱢᱟ ᱢᱚᱱᱫᱤᱞ ᱠᱟᱱ᱾ ᱟᱢᱮᱢ ᱢᱚᱱᱫᱤᱞ ᱠᱟᱱᱛᱮ ᱩᱱᱤᱭᱟᱜ ᱢᱚᱱ ᱫᱚ ᱟᱢ ᱨᱮ ᱛᱟᱦᱮᱱ ᱥᱟᱱᱟᱭᱮᱫᱮ ᱠᱟᱱᱟ᱾ ᱦᱟᱞᱮᱞᱩᱭᱟ᱾ ᱤᱥᱚᱨᱟᱜ ᱠᱟᱛᱷᱟᱭ ᱢᱮᱱᱫᱟ, ᱡᱤᱥᱩ ᱢᱟᱹᱥᱤ ᱫᱚ ᱡᱟᱶᱟᱭ ᱵᱮᱴᱟ ᱠᱟᱱᱟᱭ ᱟᱨ ᱠᱟᱹᱞᱤᱥᱤᱭᱟᱹ ᱫᱚ ᱵᱟᱹᱦᱩ ᱠᱩᱲᱤ ᱠᱟᱱᱟᱭ᱾ ᱵᱩᱡᱷᱟᱹᱣ ᱯᱮ ᱢᱚᱡᱽ ᱛᱮ᱾ ᱡᱤᱥᱩ ᱢᱟᱹᱥᱤ ᱫᱚ ᱡᱟᱶᱟᱭ ᱵᱮᱴᱟ ᱠᱟᱱᱟ ᱟᱨ ᱠᱟᱹᱞᱤᱥᱤᱭᱟᱹ ᱫᱚ ᱵᱟᱹᱦᱩ ᱠᱩᱲᱤ ᱠᱟᱱᱟ᱾ ᱡᱟᱶᱟᱭ ᱵᱮᱴᱟ ᱟᱨ ᱵᱟᱹᱦᱩ ᱠᱩᱲᱤ᱾ ᱟᱨᱦᱚᱸ ᱤᱥᱚᱨᱟᱜ ᱠᱟᱛᱷᱟᱭ ᱢᱮᱱᱫᱟ, ᱡᱩᱨᱤ ᱯᱟᱹᱨᱤ ᱫᱚᱠᱤᱱ ᱪᱤᱠᱟ ᱜᱮᱭᱟ ᱠᱤᱱ? ᱢᱤᱫ ᱦᱚᱲᱢᱚ ᱜᱮᱭᱟ ᱠᱤᱱ᱾ ᱥᱮ ᱵᱟᱝ? ᱢᱤᱫ ᱦᱚᱲᱢᱚ ᱜᱮᱭᱟ ᱠᱤᱱ᱾ ᱟᱨ ᱩᱱᱠᱤᱱᱟᱜ ᱢᱚᱱ ᱫᱚ ᱪᱤᱠᱟ ᱜᱮᱭᱟ? ᱢᱤᱫ ᱜᱮᱭᱟ᱾ ᱢᱤᱞᱟᱹᱣ ᱜᱮᱛᱟ ᱠᱤᱱᱟ᱾ ᱟᱡ ᱡᱟᱶᱟᱭ ᱚᱠᱟᱴᱟᱜ ᱠᱟᱛᱷᱟᱭᱟ, ᱟᱡ ᱵᱟᱹᱦᱩ ᱦᱚᱸ ᱚᱱᱟ ᱜᱮ ᱠᱟᱛᱷᱟᱭᱟ᱾ ᱱᱚᱰᱮ ᱤᱥᱚᱨᱟᱜ ᱠᱟᱛᱷᱟ ᱨᱮᱜᱮ ᱵᱟᱭᱵᱮᱞ ᱨᱮ ᱢᱤᱫ ᱫᱚᱢ ᱥᱤᱯᱷᱳᱨᱟ ᱟᱨ ᱦᱟᱱᱟᱱᱤᱭᱟᱥ, ᱥᱮ ᱵᱟᱝ? ᱦᱟᱱᱟᱱᱤᱭᱟᱥ ᱯᱟᱛᱨᱟᱥ ᱴᱷᱮᱱ ᱦᱮᱡ ᱮᱱᱟ ᱟᱨ ᱮᱲᱮ ᱨᱚᱲ ᱠᱮᱫᱟ᱾ ᱩᱱᱤ ᱜᱚᱡ ᱮᱱᱟ ᱚᱸᱰᱮ ᱜᱮ ᱛᱩᱨᱟᱹᱱᱛ᱾ ᱟᱨ ᱢᱤᱫ ᱜᱷᱟᱹᱲᱤ ᱛᱟᱭᱱᱚᱢ, ᱢᱤᱫ ᱜᱷᱚᱱᱴᱟ ᱜᱟᱱ ᱛᱟᱭᱚᱢ ᱟᱡ ᱵᱟᱹᱦᱩᱭ ᱪᱟᱞᱟᱣ ᱮᱱᱟ, ᱩᱱᱤ ᱦᱚᱸ ᱤᱱᱠᱟ ᱜᱮ ᱨᱚᱲ ᱠᱮᱫᱟ ᱟᱨ ᱩᱱᱤ ᱦᱚᱸ ᱜᱚᱡ ᱮᱱᱟ ᱛᱩᱨᱟᱹᱱᱛ᱾ ᱵᱟᱱᱟ ᱦᱚᱲᱟᱜ ᱢᱚᱱ ᱢᱤᱫ ᱜᱮ ᱛᱟᱦᱮᱸ ᱠᱟᱱᱟ᱾ ᱛᱟᱨ ᱢᱟᱱᱮ ᱡᱩᱨᱤ ᱯᱟᱹᱨᱤᱭᱟᱜ ᱢᱚᱱ ᱫᱚ ᱢᱤᱫ ᱜᱮ ᱛᱟᱦᱮᱱᱟ, ᱥᱮ ᱵᱟᱝ? ᱢᱤᱫ ᱜᱮ ᱛᱟᱦᱮᱱᱟ᱾ ᱛᱚᱵᱮ ᱟᱵᱚ ᱦᱚᱸ ᱡᱤᱥᱩ ᱢᱟᱹᱥᱤ ᱵᱚᱱ ᱟᱛᱟᱝ ᱠᱟᱫᱮ ᱥᱮᱫ ᱛᱮ, ᱠᱟᱹᱞᱤᱥᱤᱭᱟᱹ ᱵᱚᱱ ᱦᱩᱭ ᱟᱠᱟᱱ ᱥᱮᱫ ᱛᱮ, ᱛᱮᱦᱮᱧ ᱫᱚ ᱟᱵᱚ ᱫᱚ ᱡᱤᱥᱩ ᱢᱟᱥᱤ ᱟᱨ ᱟᱵᱚ ᱵᱚᱱ ᱢᱤᱫ ᱢᱚᱱ ᱠᱟᱱᱟ ᱥᱮ ᱵᱟᱝ? ᱢᱤᱫ ᱢᱚᱱ ᱠᱟᱱᱟ ᱵᱚᱱ᱾ ᱛᱟᱨ ᱢᱟᱱᱮ ᱪᱮᱫ ᱞᱮᱠᱟᱛᱮ ᱟᱵᱚ ᱵᱚᱱ ᱢᱤᱫ ᱢᱚᱱᱚᱜᱚᱜ ᱠᱟᱱᱟ? ᱩᱱᱤᱭᱟᱜ ᱠᱟᱛᱷᱟ ᱨᱮ ᱟᱵᱚ ᱵᱚᱱ ᱦᱮᱸᱟᱜ ᱠᱟᱱᱟ᱾ ᱩᱱᱤᱭᱟᱜ ᱠᱟᱛᱷᱟ ᱨᱮ ᱟᱢᱮᱢ ᱪᱟᱞᱟᱣᱟᱜ ᱠᱷᱟᱡ, ᱩᱱᱤᱭᱟᱜ ᱠᱟᱛᱷᱟ ᱞᱮᱠᱟ ᱟᱢᱮᱢ ᱪᱟᱞᱟᱜ ᱠᱷᱟᱡ, ᱛᱚᱵᱮ ᱟᱢ ᱫᱚ ᱢᱤᱫ ᱢᱚᱱ ᱠᱟᱱᱟ᱾ ᱩᱱᱤᱭᱟᱜ ᱠᱟᱛᱷᱟ ᱞᱮᱠᱟ ᱵᱟᱢ ᱪᱟᱞᱟᱜ ᱠᱷᱟᱡ, ᱟᱢ ᱫᱚ ᱢᱤᱫ ᱢᱚᱱ ᱫᱚᱢ ᱵᱟᱝ ᱠᱟᱱᱟ᱾ ᱛᱤᱨᱮ ᱵᱟᱨ ᱦᱚᱲ ᱟᱜ ᱠᱟᱛᱷᱟ ᱵᱟᱝ ᱯᱟᱱᱛᱮᱜᱼᱟ, ᱩᱱᱠᱩ ᱫᱚ ᱪᱮᱫ ᱵᱚᱱ ᱢᱮᱱᱟ? ᱩᱱᱠᱤᱱ ᱫᱚ ᱢᱤᱞᱟᱹᱣ ᱵᱟᱹᱱᱩᱜ ᱠᱤᱱᱟ᱾ ᱵᱟᱨ ᱢᱚᱱᱟᱱ ᱦᱚᱲ ᱠᱤᱱ ᱦᱩᱭ ᱠᱟᱱᱟ᱾ ᱵᱟᱨᱭᱟ ᱯᱮᱭᱟ, ᱟᱭᱢᱟ ᱢᱚᱱ ᱚᱠᱟ ᱴᱷᱮᱡ? ᱟᱪᱪᱷᱟ, ᱢᱤᱫ ᱢᱚᱱ ᱡᱩᱫᱤ ᱵᱟᱢ ᱦᱩᱭ ᱞᱮᱱᱠᱷᱟᱱ, ᱢᱤᱫᱴᱮᱡ ᱢᱚᱴᱟ ᱢᱟᱪᱷᱟ ᱠᱷᱩᱱᱴᱤᱢ ᱜᱚᱜ ᱨᱟᱠᱟᱵ ᱫᱟᱲᱮᱭᱟᱜ ᱜᱮᱭᱟ ᱟᱭᱢᱟ ᱦᱚᱲ ᱛᱮ? ᱦᱮᱸ? ᱦᱮᱸ? ᱢᱤᱫ ᱢᱚᱱ ᱵᱟᱢ ᱦᱩᱭ ᱞᱮᱱᱠᱷᱟᱱ ᱨᱟᱠᱟᱵ ᱫᱟᱲᱮᱭᱟᱜ ᱜᱮᱭᱟ ᱠᱷᱩᱱᱴᱤ ᱥᱮ ᱠᱟᱴ ᱜᱚᱞᱟᱭ? ᱵᱟᱢ ᱨᱟᱠᱟᱵ ᱫᱟᱲᱮᱭᱟᱜᱼᱟ᱾ ᱵᱟᱢ ᱢᱤᱫ ᱢᱚᱱ ᱞᱮᱱᱠᱷᱟᱱ ᱵᱟᱢ ᱨᱟᱠᱟᱵ᱾ ᱟᱨ ᱡᱩᱫᱤ ᱢᱤᱫ ᱢᱚᱱ ᱞᱮᱱᱠᱷᱟᱱ, ᱢᱚᱱ ᱡᱩᱫᱤ ᱢᱤᱫ ᱞᱮᱱᱠᱷᱟᱱ, ᱦᱟᱞᱮᱞᱩᱭᱟ᱾ ᱥᱚ ᱫᱩᱞᱟᱹᱲᱤ, ᱟᱵᱚ ᱛᱩᱞᱩᱡ ᱛᱷᱚᱲᱟ ᱜᱟᱱ ᱡᱩᱫᱤ ᱥᱚᱢᱚᱥᱥᱟ ᱡᱩᱫᱤ ᱦᱩᱭᱩᱜ ᱠᱷᱟᱡ, ᱱᱚᱜᱼᱚ ᱜᱮ ᱟᱵᱚ ᱴᱷᱮᱱ ᱥᱚᱢᱚᱥᱥᱟ ᱫᱚ ᱦᱩᱭᱩᱜ ᱠᱟᱱᱟ᱾ ᱡᱤᱥᱩ ᱢᱟᱹᱥᱤ ᱛᱩᱞᱩᱡ ᱵᱟᱵᱚᱱ ᱢᱤᱫ ᱢᱚᱱ ᱫᱟᱲᱮᱭᱟᱜ ᱠᱟᱱᱟ᱾ ᱩᱱᱤᱭᱟᱜ ᱢᱚᱱ ᱟᱨ ᱟᱵᱚᱣᱟᱜ ᱢᱚᱱ, ᱩᱱᱤᱭᱟᱜ ᱢᱚᱱ ᱟᱵᱚ ᱨᱮ ᱵᱟᱵᱚᱱ ᱛᱟᱦᱮᱸ ᱦᱚᱪᱚᱣᱟᱜ ᱠᱷᱟᱱ ᱜᱚᱲᱵᱚᱲ ᱫᱚ ᱦᱩᱭᱩᱜᱼᱟ, ᱟᱢ ᱵᱟᱢ ᱨᱟᱠᱟᱵ ᱫᱟᱲᱮᱭᱟᱜᱼᱟ, ᱟᱢ ᱵᱟᱢ ᱦᱟᱨᱟ ᱨᱟᱠᱟᱵ ᱫᱟᱲᱮᱭᱟᱜᱼᱟ, ᱟᱢᱮᱢ ᱥᱟᱠᱥᱮᱥ ᱟᱢᱟᱜ ᱡᱤᱭᱚᱱ ᱨᱮ ᱵᱟᱝ ᱦᱩᱭ ᱫᱟᱲᱮᱭᱟᱜᱼᱟ, ᱢᱤᱫ ᱢᱚᱱ ᱡᱩᱫᱤ ᱵᱟᱝ ᱦᱩᱭᱩᱜ ᱠᱷᱟᱱ᱾ ᱦᱟᱞᱮᱞᱩᱭᱟ᱾ ᱢᱤᱫ ᱢᱚᱱ᱾ ᱟᱨ ᱢᱤᱫ ᱢᱚᱱ ᱫᱚ ᱪᱤᱠᱟᱛᱮ ᱢᱤᱫ ᱢᱚᱱᱚᱜᱼᱟ? ᱢᱤᱫ ᱢᱚᱱ ᱫᱚ ᱪᱤᱠᱟᱛᱮ ᱢᱤᱫ ᱢᱚᱱ ᱫᱟᱲᱮ ᱠᱚᱜᱼᱟ? ᱟᱹᱰᱤ ᱵᱟᱹᱲᱛᱤ ᱮᱠᱟ ᱢᱤᱫ ᱜᱮ᱾ ᱡᱤᱥᱩ ᱢᱟᱹᱥᱤ ᱚᱠᱟ ᱞᱮᱠᱟᱭ ᱦᱩᱫᱤᱥᱟ, ᱟᱢ ᱦᱚᱸ ᱚᱱᱠᱟ ᱜᱮᱢ ᱦᱩᱫᱤᱥᱟ᱾ ᱤᱥᱚᱨ ᱚᱠᱟ ᱞᱮᱠᱟᱭ ᱦᱩᱫᱤᱥᱟ, ᱚᱱᱠᱟ ᱜᱮ ᱟᱢ ᱦᱚᱸ ᱦᱩᱫᱤᱥᱟ᱾ ᱤᱥᱚᱨ ᱟᱜ ᱦᱩᱫᱤᱥ ᱡᱚᱝᱟᱜ ᱨᱮ ᱟᱢ ᱨᱟᱹᱥᱠᱟᱹ ᱜᱮᱢ ᱛᱟᱦᱮᱱᱟ᱾ ᱪᱤᱠᱟᱛᱮ ᱚᱱᱟ ᱦᱩᱭ ᱫᱟᱲᱮᱭᱟᱜᱼᱟ?